ᱡᱮᱜᱮᱛ ᱡᱟᱠᱟᱛ ᱚᱱᱚᱞᱤᱭᱟᱹ ᱜᱟᱶᱛᱟ ᱱᱚᱣᱟ ᱩᱛᱛᱚᱨ ᱵᱚᱝᱜᱚ ᱪᱟᱸᱜᱟ ᱨᱮᱭᱟᱜ ᱯᱩᱱᱟᱜ ᱡᱮ ᱥᱮᱱᱮᱞᱮᱫ ᱦᱩᱭᱩᱜ ᱠᱟᱱ ᱱᱚᱰᱮ, ᱱᱚᱣᱟ ᱥᱮᱱᱮᱞᱮᱫ ᱨᱮ ᱦᱮᱡ ᱥᱮᱴᱮᱨ ᱟᱠᱟᱱ ᱠᱚ ᱢᱟᱹᱱ ᱢᱟᱹᱪᱤ ᱨᱮ ᱫᱩᱲᱩᱵ ᱟᱠᱟᱱ ᱥᱮ ᱢᱮᱱᱟᱜ ᱠᱚ ᱡᱚᱛᱚ ᱢᱟᱹᱱᱟᱱ ᱠᱚ ᱤᱧᱟᱹᱜ ᱢᱟᱱᱚᱛ ᱡᱚᱦᱟᱨ᱾ ᱤᱱᱟᱹ ᱪᱷᱟᱰᱟ ᱱᱩᱠᱩ ᱟᱯᱮ ᱥᱟᱢᱟᱝ ᱨᱮ ᱚᱠᱚᱭ ᱠᱚ ᱢᱮᱱᱟᱜ ᱠᱚ ᱛᱟᱵᱚᱱ, ᱱᱩᱠᱩ ᱮᱠᱮᱱ ᱚᱱᱚᱞᱤᱭᱟᱹ ᱥᱮ ᱫᱟᱨᱟᱭ ᱠᱟᱱ ᱨᱮ ᱚᱠᱚᱭ ᱠᱚᱠᱚ ᱚᱱᱚᱞᱤᱭᱟᱹᱜᱼᱟ, ᱱᱩᱠᱩ ᱥᱟᱱᱟᱢ ᱠᱚᱜᱮ ᱞᱟᱹᱴᱩ ᱠᱚᱫᱚ ᱜᱩᱱ ᱢᱟᱱ ᱡᱚᱦᱟᱨ, ᱠᱟᱹᱴᱤᱡ ᱠᱚᱫᱚ ᱫᱩᱞᱟᱹᱲ ᱛᱷᱩᱢ ᱮᱢ ᱠᱟᱛᱮ ᱜᱮ ᱫᱩᱞᱟᱹᱲ ᱛᱷᱩᱢ ᱮᱢᱟ ᱠᱚ ᱠᱟᱱᱟ᱾ ᱤᱱᱟᱹ ᱪᱷᱟᱲᱟ ᱱᱚᱣᱟ ᱩᱛᱛᱚᱨ ᱵᱚᱝᱜᱚ ᱡᱳᱱ ᱨᱮ ᱱᱚᱣᱟ ᱚᱱᱚᱞᱤᱭᱟᱹ ᱜᱟᱶᱛᱟ ᱨᱮ ᱥᱟᱱᱟᱢ ᱠᱩᱢᱩᱴ ᱠᱚ, ᱚᱠᱚᱭ ᱥᱩᱛᱨᱮᱛ ᱢᱮᱱᱟᱭ ᱠᱟᱫᱮ, ᱯᱟᱨᱥᱮᱛ ᱢᱮᱱᱟᱭ ᱠᱟᱫᱮ, ᱱᱤᱭᱟᱹ ᱪᱷᱟᱰᱟ ᱦᱚᱸ ᱡᱟᱦᱟᱸᱭ ᱥᱚᱦᱮᱫ ᱠᱚ, ᱡᱚᱛᱚ ᱠᱚᱜᱮ ᱱᱚᱜᱼᱚ ᱱᱚᱝᱠᱟᱱ ᱢᱤᱫᱴᱮᱱ ᱢᱚᱦᱚᱛᱤ ᱢᱤᱫᱴᱮᱱ ᱚᱱᱩᱥᱴᱷᱟᱱ ᱱᱚᱰᱮ ᱠᱚ ᱯᱚᱞᱥᱚᱱᱰᱟ ᱱᱚᱜᱼᱚᱭ ᱮᱠᱟᱱᱛᱚ ᱚᱱᱩᱥᱴᱷᱟᱱ ᱠᱚᱨᱮ ᱠᱚ ᱥᱟᱯᱲᱟᱣ ᱟᱠᱟᱫ, ᱱᱚᱣᱟ ᱞᱟᱹᱜᱤᱫ ᱛᱮ ᱟᱹᱰᱤ ᱜᱩᱱ ᱢᱟᱱᱟᱣ ᱡᱚᱦᱟᱨ᱾ ᱟᱨ ᱤᱧ ᱯᱟᱦᱴᱟ ᱠᱷᱚᱱ ᱦᱚᱸ ᱟᱹᱰᱤ ᱨᱟᱹᱥᱠᱟᱹ ᱟᱨ ᱱᱟᱯᱟᱭᱤᱧ ᱟᱹᱭᱠᱟᱹᱣ ᱮᱫᱟ ᱡᱮ ᱱᱚᱰᱮ ᱱᱚᱝᱠᱟᱱ ᱢᱤᱫᱴᱮᱱ ᱢᱚᱦᱚᱛᱤ ᱚᱱᱩᱥᱴᱷᱟᱱ ᱨᱮᱱᱟᱜ ᱥᱟᱹᱠᱷᱤ ᱦᱩᱭ ᱠᱟᱛᱮ, ᱥᱮᱞᱮᱫ ᱠᱟᱛᱮ ᱟᱹᱰᱤ ᱱᱟᱯᱟᱭ᱾ ᱟᱫᱚ ᱡᱮᱦᱮᱛᱩ ᱱᱚᱰᱮ ᱚᱫᱷᱤᱠᱟᱝᱥᱚ ᱦᱚᱲ ᱜᱮ ᱡᱮᱴᱟ ᱮᱴᱟᱜ ᱠᱚ ᱡᱮ ᱥᱚᱝᱜᱚᱴᱷᱚᱱ ᱠᱚ ᱢᱮᱱᱟᱜ ᱛᱟᱵᱚᱱ, ᱜᱚᱱᱚᱴᱷᱚᱱ ᱠᱚ, ᱚᱱᱟ ᱠᱚᱨᱮ ᱫᱚᱵᱚ ᱧᱮᱞ ᱠᱟᱫᱟ ᱡᱮ ᱟᱯᱟᱢᱚᱨ ᱥᱟᱫᱷᱟᱨᱚᱱ ᱦᱚᱲ ᱦᱚᱸ ᱟᱵᱚᱨᱮᱱ ᱡᱮᱜᱩᱞᱳ ᱢᱟᱹᱡᱷᱤ ᱢᱟᱯᱟᱡᱤ ᱠᱚᱨᱮᱱ ᱜᱟᱛᱮ ᱜᱟᱶᱛᱟ ᱠᱚ ᱵᱟ ᱥᱳᱞᱳ ᱟᱱᱟ ᱠᱚ ᱫᱚᱥᱣᱟᱞᱮ ᱠᱚ ᱛᱟᱦᱮᱱᱟ, ᱢᱮᱱᱠᱷᱟᱱ ᱱᱚᱰᱮ ᱫᱚᱵᱚ ᱧᱮᱞᱮᱫ ᱠᱚᱣᱟ ᱚᱫᱷᱤᱠᱟᱝᱥᱚ ᱜᱮ ᱚᱛᱛᱚᱱᱛᱚ ᱠᱤᱪᱷᱩᱴᱟ ᱵᱟ ᱠᱤᱪᱷᱩᱴᱟ ᱫᱚ ᱟᱵᱚ ᱫᱚ ᱚᱞᱚᱜ ᱯᱟᱲᱦᱟᱜ ᱵᱚ ᱥᱮᱬᱟ ᱟᱠᱟᱫᱟ᱾ ᱵᱤᱥᱮᱥ ᱠᱟᱭᱛᱮ ᱟᱞᱮ, ᱤᱧ ᱪᱳᱴᱫᱤᱜᱷᱟᱹ ᱟᱛᱳ ᱨᱮᱱ ᱠᱟᱹᱱᱟᱹᱧ᱾ ᱪᱳᱴᱫᱤᱜᱷᱟᱹ ᱟᱛᱳ ᱨᱮᱱ ᱚᱸᱰᱮ ᱡᱮ ᱚᱞᱪᱤᱠᱤ ᱢᱤᱰᱤᱭᱟᱢ ᱛᱮ ᱡᱮ ᱥᱠᱩᱞ ᱢᱮᱱᱟᱜ ᱟᱠᱟᱫ, ᱱᱚᱣᱟ ᱨᱮᱱ ᱟᱭᱢᱟ ᱯᱟᱹᱴᱷᱩᱣᱟᱹ ᱠᱚ ᱱᱚᱰᱮ ᱥᱮᱞᱮᱫ ᱢᱮᱱᱟᱜ ᱠᱚᱣᱟ᱾ ᱱᱚᱣᱟ ᱛᱮᱦᱚᱸ ᱟᱹᱰᱤ ᱟᱸᱴ ᱜᱚᱨᱚᱵᱽ ᱨᱮᱱᱟᱜ ᱢᱤᱫᱴᱮᱱ ᱠᱟᱛᱷᱟ ᱠᱟᱱᱟ᱾ ᱤᱧ ᱟᱥᱚᱜᱼᱟ ᱱᱩᱠᱩ ᱛᱟᱭᱚᱢ ᱫᱟᱨᱟᱢ ᱨᱮ ᱵᱷᱟᱜᱮ ᱯᱟᱹᱴᱷᱩᱣᱟᱹ ᱠᱚ ᱦᱩᱭ ᱦᱚᱪᱚᱜᱼᱟ, ᱥᱮ ᱡᱮᱴᱟ ᱱᱚᱣᱟ ᱚᱠᱟ ᱠᱚ ᱚᱞᱚᱜᱼᱟ, ᱱᱚᱣᱟ ᱚᱞᱚᱜ ᱨᱮᱱ ᱯᱟᱹᱴᱷᱩᱣᱟᱹ ᱵᱷᱟᱜᱮ ᱠᱚ ᱦᱩᱭ ᱦᱚᱪᱚᱜᱼᱟ᱾ ᱤᱧ ᱫᱚ ᱱᱤᱭᱟᱹᱧ ᱢᱮᱱᱟ ᱡᱮ ᱟᱵᱚ ᱚᱠᱟ ᱵᱚ ᱚᱞ ᱵᱮᱞᱟ, ᱠᱷᱟᱹᱞᱤ ᱚᱞ ᱵᱮᱞ ᱞᱮᱠᱷᱟᱱ ᱫᱚ ᱵᱟᱝ ᱦᱩᱭᱩᱜᱼᱟ᱾ ᱟᱵᱚᱣᱟᱜ ᱫᱚ ᱫᱚᱨᱠᱟᱨ ᱯᱟᱹᱴᱷᱩᱣᱟᱹ ᱵᱮᱱᱟᱣ ᱠᱚ᱾ ᱟᱵᱚ ᱚᱠᱟ ᱯᱩᱛᱷᱤ ᱯᱚᱛᱚᱵ ᱵᱚ ᱚᱞᱟ, ᱚᱠᱟ ᱫᱤᱥ ᱦᱩᱫᱤᱥ ᱛᱟᱦᱮᱱ ᱛᱟᱵᱚᱱᱟ, ᱱᱚᱣᱟ ᱫᱤᱥ ᱦᱩᱫᱤᱥ ᱟᱢ ᱯᱩᱛᱷᱤ ᱨᱮᱢ ᱥᱟᱢᱵᱟᱣ ᱠᱮᱫᱟ, ᱢᱮᱱᱠᱷᱟᱱ ᱚᱱᱟ ᱨᱮᱱᱟᱜ ᱚᱠᱟ ᱟᱹᱨᱤᱵᱟᱸᱫᱤ ᱛᱟᱦᱮᱱᱟ, ᱱᱚᱣᱟ ᱟᱨ ᱵᱟᱹᱠᱤ ᱯᱚᱯᱚᱲᱟ ᱠᱚᱨᱮ ᱥᱮ ᱵᱟᱹᱠᱤ ᱯᱟᱴᱷᱚᱠ ᱠᱚᱨᱮ ᱵᱟᱝ ᱥᱮᱴᱮᱨ ᱞᱮᱱᱠᱷᱟᱱ, ᱚᱱᱟ ᱨᱮᱱᱟᱜ ᱟᱹᱨᱤᱵᱟᱸᱫᱤ ᱨᱮᱱᱟᱜ ᱨᱚᱥ ᱛᱮᱫ, ᱚᱠᱟᱴᱟᱝ ᱠᱟᱱᱟ ᱥᱤᱵᱤᱞ ᱛᱮᱫ, ᱨᱟᱥᱤ ᱛᱮᱫ ᱵᱟᱠᱚ ᱧᱟᱢ, ᱛᱟᱦᱞᱮ ᱠᱷᱟᱱ ᱫᱚ ᱚᱞ ᱠᱟᱛᱮ ᱵᱟ ᱚᱞ ᱵᱤᱞ ᱠᱟᱛᱮ ᱚᱠᱟᱴᱟᱝ ᱤᱭᱟᱹ ᱜᱮ ᱵᱟᱝ ᱦᱩᱭᱩᱜ ᱛᱟᱵᱚᱱᱟ, ᱟᱵᱚᱣᱟᱜ ᱜᱚᱨᱚ ᱜᱮ ᱵᱟᱝ ᱦᱩᱭᱩᱜ᱾ ᱧᱮᱞᱟᱵᱚ, ᱥᱟᱶᱦᱮᱫ ᱫᱚ ᱪᱮᱫ ᱠᱟᱱᱟ? ᱥᱟᱶᱦᱮᱫ ᱫᱚ ᱦᱩᱭᱩᱜ ᱠᱟᱱᱟ ᱚᱱᱟᱜᱮ ᱡᱮᱴᱟ ᱟᱵᱚ ᱢᱤᱫᱴᱮᱱ ᱥᱤᱞᱯᱚ ᱠᱚ ᱢᱮᱛᱟᱜ ᱠᱟᱱᱟ, ᱱᱚᱣᱟ ᱟᱨᱴ ᱠᱟᱱᱟ ᱥᱟᱶᱦᱮᱫ, ᱚᱱᱚᱞ᱾ ᱥᱟᱶᱦᱮᱫ ᱫᱚ ᱟᱵᱚ ᱦᱚᱲᱟᱜ ᱢᱤᱫᱴᱮᱱ ᱟᱹᱨᱥᱤ ᱠᱟᱱᱟ, ᱦᱚᱲᱮ ᱫᱚᱦᱚ ᱛᱟᱵᱚᱱᱟ᱾ ᱟᱵᱚ ᱴᱳᱴᱟᱞ ᱱᱚᱣᱟ ᱥᱟᱶᱦᱮᱫ ᱤᱫᱤ ᱠᱟᱛᱮ ᱟᱵᱚᱣᱟᱜ ᱥᱚᱢᱟᱡᱽ ᱵᱟᱠᱷᱨᱟᱛᱮ ᱟᱵᱚᱣᱟᱜ ᱥᱚᱢᱟᱡᱽ ᱨᱮᱱᱟᱜ ᱪᱮᱫ ᱪᱤᱛᱟᱹᱨ ᱦᱟᱨᱟ ᱵᱩᱨᱩᱜᱼᱟ, ᱦᱟᱨᱟ ᱨᱟᱠᱟᱵᱼᱟ᱾ ᱟᱨ ᱱᱚᱣᱟ ᱚᱱᱚᱞ ᱥᱮ ᱚᱠᱚᱭ ᱥᱟᱶᱦᱮᱫᱤᱭᱟᱹ ᱠᱟᱱᱟ ᱠᱚ, ᱱᱩᱠᱩ ᱫᱚ ᱢᱤᱢᱤᱫ ᱜᱚᱴᱟᱝ ᱥᱤᱞᱯᱤ ᱠᱟᱱᱟ ᱠᱚ᱾ ᱱᱩᱠᱩ ᱟᱠᱚᱣᱟᱜ ᱥᱤᱞᱯᱚ ᱠᱚᱨᱢᱚ ᱱᱚᱣᱟ ᱚᱱᱚᱞ ᱵᱷᱤᱛᱨᱤ ᱛᱮᱠᱚ ᱟᱹᱜᱩᱭᱟ᱾ ᱱᱚᱣᱟ ᱚᱱᱚᱞ ᱨᱮᱱᱟᱜ ᱡᱮ ᱟᱹᱰᱤ ᱜᱟᱹᱦᱤᱨ ᱢᱟᱪᱷᱟ ᱠᱟᱛᱷᱟ ᱠᱟᱱᱟ, ᱡᱮ ᱪᱤᱱᱛᱟ ᱵᱷᱟᱵᱽᱱᱟ, ᱱᱚᱣᱟ ᱫᱚ ᱠᱤᱱᱛᱩ ᱚᱱᱚᱞ ᱠᱚ ᱴᱷᱮᱱ ᱛᱷᱚᱲᱟ ᱤᱭᱟᱹ ᱛᱟᱦᱮᱱ ᱠᱟᱱᱟ, ᱚᱱᱚᱞᱤᱭᱟᱹ ᱠᱚ ᱴᱷᱮᱱ ᱡᱮ ᱟᱨᱫᱟᱥ, ᱤᱧ ᱫᱚ ᱠᱟᱹᱴᱤᱡ ᱠᱟᱛᱮ ᱟᱹᱰᱤ ᱟᱸᱴ ᱵᱟᱹᱧ ᱟᱨᱫᱟᱥ ᱠᱚᱣᱟ, ᱢᱮᱱᱠᱷᱟᱱ ᱤᱧ ᱦᱚᱧ ᱢᱮᱱᱫᱟ ᱡᱮ ᱚᱞ ᱫᱚ ᱮᱢᱚᱱ ᱡᱮᱱᱚ ᱢᱤᱫᱴᱮᱱ ᱦᱩᱭ ᱦᱚᱪᱚᱣᱟ ᱡᱮ ᱚᱞ ᱫᱚ ᱯᱟᱹᱦᱤᱞ ᱨᱮ ᱛᱟᱦᱮᱱᱟ ᱢᱤᱫᱴᱮᱱ ᱵᱮᱠᱛᱤᱭᱟᱜ ᱢᱚᱛᱟᱢᱚᱛ, ᱢᱤᱫᱴᱮᱱ ᱡᱮᱢᱚᱱ ᱱᱚᱰᱮ ᱠᱷᱚᱱ ᱮᱢ ᱞᱟᱹᱭᱟᱢ, ᱢᱤᱫᱴᱮᱱ ᱵᱤᱵᱷᱤᱱᱱᱚ ᱤᱭᱟᱹ ᱡᱟᱭᱜᱟ ᱠᱷᱚᱱ ᱛᱩᱢᱟᱹᱞ ᱦᱟᱞᱟᱝ ᱠᱟᱛᱮᱢ ᱞᱟᱹᱭᱟ, ᱱᱚᱣᱟ ᱢᱤᱫ ᱨᱚᱠᱚᱢ ᱠᱟᱱᱟ᱾ ᱟᱨ ᱚᱞ ᱨᱮᱱᱟᱜ ᱡᱮ ᱢᱚᱛᱟᱢᱚᱛ ᱠᱟᱱᱟ, ᱥᱚᱢᱯᱩᱨᱱᱚ ᱢᱤᱫᱴᱮᱱ ᱵᱮᱠᱛᱤᱭᱟᱜ ᱢᱚᱛᱟᱢᱚᱛ ᱠᱟᱛᱮ ᱢᱤᱫᱴᱮᱱ ᱯᱚᱛᱚᱵ ᱪᱮᱛᱟᱱ ᱨᱮ ᱯᱷᱩᱴᱟᱹᱣ ᱨᱟᱠᱟᱵᱟ᱾ ᱟᱫᱚ ᱚᱱᱟ ᱚᱱᱚᱞ ᱨᱮᱱᱟᱜ ᱵᱷᱟᱵᱽ ᱛᱮ ᱛᱤᱱ ᱡᱚᱠᱷᱚᱱ ᱥᱟᱨᱵᱤᱠ ᱟᱠᱟᱨ ᱨᱮ ᱱᱤᱨᱵᱷᱚᱨᱚᱜᱼᱟ, ᱚᱱᱟ ᱫᱚ ᱚᱱᱟ ᱚᱱᱚᱞ ᱪᱮᱛᱟᱱ ᱨᱮᱜᱮ ᱱᱤᱨᱵᱷᱚᱨᱚᱜ ᱠᱟᱱᱟ᱾ ᱡᱚᱠᱷᱚᱱ ᱩᱱᱤ ᱟᱭᱟᱜ ᱢᱚᱱ ᱨᱮᱱᱟᱜ ᱚᱱᱛᱚᱨ ᱛᱮ ᱚᱱᱟ ᱮᱢᱚᱱ ᱵᱷᱟᱵᱮ ᱢᱤᱫᱴᱮᱱ ᱯᱨᱚᱠᱟᱥ ᱦᱚᱪᱚᱣᱟ, ᱚᱱᱟ ᱥᱟᱶᱛᱟ ᱨᱮᱱᱟᱜ ᱟᱨ ᱵᱟᱹᱠᱤ ᱯᱚᱯᱚᱝᱲᱟ ᱠᱚᱴᱷᱮᱱ ᱥᱮ ᱵᱟᱹᱠᱤ ᱦᱚᱲ ᱠᱚᱴᱷᱮᱱ ᱚᱱᱟ ᱢᱤᱞᱟᱹᱜ ᱛᱟᱠᱚᱣᱟ, ᱟᱠᱚᱣᱟᱜ ᱡᱤᱭᱚᱱ ᱥᱚᱸᱜᱮ, ᱟᱠᱚᱣᱟᱜ ᱠᱟᱹᱢᱤ ᱠᱟᱹᱥᱱᱤ ᱥᱚᱸᱜᱮ, ᱵᱟ ᱩᱱᱤ ᱚᱠᱟᱴᱟᱝ ᱚᱸᱰᱮ ᱫᱤᱥ ᱦᱩᱫᱤᱥ ᱠᱟᱞᱯᱚᱱᱤᱠ, ᱱᱚᱣᱟ ᱥᱟᱶᱦᱮᱫ ᱢᱟᱱᱮ ᱜᱮ ᱦᱩᱭᱩᱜ ᱠᱟᱱᱟ ᱠᱚᱞᱯᱚ ᱠᱟᱛᱷᱟ, ᱠᱟᱞᱯᱚᱱᱤᱠ᱾ ᱱᱚᱜᱼᱚ ᱱᱚᱣᱟ ᱫᱚ ᱩᱱᱠᱩ ᱠᱚᱴᱷᱮᱱ ᱯᱟᱥᱱᱟᱜᱼᱟ᱾ ᱟᱨ ᱱᱚᱣᱟ ᱨᱮᱱᱟᱜ ᱟᱭᱢᱟ ᱚᱱᱚᱞ ᱨᱮᱱᱟᱜ ᱦᱚᱸ ᱟᱭᱢᱟ ᱪᱟᱸᱜᱟ ᱢᱮᱱᱟᱜ ᱠᱟᱫᱟ, ᱵᱤᱵᱷᱤᱱᱱᱚ ᱨᱚᱠᱚᱢ ᱚᱱᱚᱞ ᱢᱮᱱᱟᱜ ᱠᱟᱫᱟ᱾ ᱱᱤᱛ ᱦᱟᱹᱵᱤᱡ ᱛᱮ ᱟᱵᱚ ᱚᱠᱚᱭ ᱠᱚ ᱚᱱᱚᱞᱤᱭᱟᱹ ᱚᱫᱷᱤᱠᱟᱝᱥᱚ ᱠᱚ ᱨᱟᱠᱟᱵ ᱦᱮᱡ ᱠᱟᱱᱟ, ᱧᱮᱞᱚᱜ ᱠᱟᱱᱟ ᱡᱮ ᱵᱮᱥᱤᱨ ᱵᱷᱟᱜᱽ ᱜᱮ ᱚᱱᱚᱬᱦᱮ ᱪᱮᱛᱟᱱ ᱨᱮ ᱢᱮᱱᱟᱜ ᱟᱠᱟᱫ ᱠᱚᱣᱟ᱾ ᱤᱧ ᱟᱨᱫᱟᱥ ᱤᱧ ᱫᱚᱦᱚᱭᱟ ᱡᱮ ᱚᱱᱚᱬᱦᱮ ᱪᱷᱟᱲᱟ ᱦᱚᱸ ᱟᱵᱚ ᱮᱴᱟᱜ ᱥᱮᱱ ᱵᱚ ᱪᱟᱞᱟᱜᱼᱟ, ᱡᱮᱴᱟ ᱥᱟᱶᱦᱮᱫ ᱡᱮᱴᱟ ᱠᱚ ᱢᱮᱛᱟᱜ ᱠᱟᱱᱟ, ᱱᱚᱣᱟ ᱥᱟᱶᱦᱮᱫ ᱦᱟᱨᱟ ᱵᱩᱨᱩ, ᱠᱚᱞᱯᱚ ᱠᱟᱛᱷᱟ, ᱛᱟᱨᱯᱚᱨ ᱱᱚᱜᱼᱚᱭ ᱵᱷᱨᱚᱢᱚᱱ ᱠᱟᱹᱦᱱᱤ, ᱪᱤᱴᱷᱤ ᱯᱚᱛᱨᱚ, ᱛᱟᱨᱯᱚᱨ ᱚᱱᱠᱟᱱ ᱡᱮ ᱮᱰᱵᱷᱮᱧᱪᱟᱨ ᱜᱚᱞᱯᱚ ᱠᱚ, ᱨᱚᱦᱚᱥᱥᱚᱣᱟᱜ ᱜᱚᱞᱯᱚ, ᱱᱚᱝᱠᱟᱱᱟᱜ ᱟᱵᱚ ᱛᱟᱞᱟ ᱠᱷᱚᱱ ᱦᱚᱸ ᱦᱮᱡ ᱦᱚᱪᱚᱣᱟᱜ᱾ ᱡᱮᱦᱮᱛᱩ ᱟᱵᱚᱨᱮᱱ ᱯᱟᱹᱴᱷᱩᱣᱟᱹ ᱢᱮᱱᱟᱜ ᱠᱚᱣᱟ, ᱛᱮᱦᱮᱧ ᱟᱭᱢᱟ ᱟᱱᱟᱴ ᱱᱩᱠᱩ ᱯᱟᱹᱴᱷᱩᱣᱟᱹ ᱠᱚᱴᱷᱮᱱ ᱢᱮᱱᱟᱜ ᱟᱠᱟᱫᱟ᱾ ᱛᱮᱦᱮᱧ ᱟᱵᱚᱣᱟᱜ ᱥᱟᱶᱦᱮᱫ ᱠᱷᱚᱱ ᱥᱚᱴᱷᱤᱠ ᱢᱤᱫᱴᱮᱱ ᱱᱚᱝᱠᱟᱱ ᱯᱟᱴᱷᱚ ᱯᱩᱥᱛᱚᱠ ᱱᱤᱛ ᱦᱟᱹᱵᱤᱡ ᱛᱮ ᱵᱟᱝ ᱧᱟᱢ ᱟᱠᱟᱱᱟ, ᱡᱮ ᱡᱮᱠᱷᱟᱱᱮ ᱜᱤᱫᱽᱨᱟᱹ ᱮᱠᱟᱞ ᱴᱳᱴᱟᱞᱤ ᱧᱟᱢᱟ, ᱦᱟᱨᱟ ᱵᱩᱨᱩ ᱠᱚ ᱧᱟᱢᱟ, ᱡᱟ ᱴᱳᱴᱟᱞᱤ ᱢᱤᱫᱴᱮᱱ ᱦᱟᱨᱟ ᱵᱩᱨᱩ ᱥᱮ ᱢᱤᱫᱴᱮᱱ ᱥᱮᱪᱮᱫ ᱡᱮᱴᱟ ᱠᱚ ᱢᱮᱱᱫᱟ, ᱜᱮᱭᱟᱱ, ᱡᱮᱴᱟ ᱵᱟᱝᱞᱟ ᱛᱮᱠᱚ ᱢᱮᱱᱟ, ᱜᱮᱭᱟᱱᱮ ᱧᱟᱢᱟ᱾ ᱱᱚᱝᱠᱟᱱᱟᱜ ᱵᱤᱥᱚᱭ ᱛᱮᱦᱮᱧ ᱱᱚᱣᱟ ᱚᱱᱚᱞ ᱢᱟᱫᱽᱫᱷᱚᱢ ᱛᱮᱜᱮ ᱦᱩᱭᱩᱜᱼᱟ᱾ ᱚᱱᱚᱞ ᱢᱟᱫᱽᱫᱷᱚᱢ ᱛᱮ ᱦᱮᱡ ᱠᱟᱛᱮ ᱯᱟᱹᱴᱷᱩᱣᱟᱹ ᱴᱷᱮᱱ ᱦᱟᱹᱴᱤᱧᱚᱜᱼᱟ, ᱯᱟᱹᱴᱷᱩᱣᱟᱹ ᱴᱷᱮᱱ ᱠᱷᱚᱱ ᱟᱵᱚ ᱥᱚᱢᱟᱡᱽ ᱨᱮᱵᱚ ᱯᱟᱥᱱᱟᱣ ᱫᱟᱲᱮᱭᱟᱜᱼᱟ᱾ ᱱᱚᱜᱼᱚ ᱱᱚᱣᱟ ᱠᱚ ᱠᱤᱪᱷᱩ ᱱᱚᱰᱮ ᱠᱷᱚᱱ ᱚᱠᱚᱭ ᱠᱚ ᱵᱷᱟᱹᱵᱤ ᱨᱮᱱ ᱚᱠᱚᱭ ᱚᱱᱚᱞᱤᱭᱟᱹ ᱛᱮᱦᱮᱧ ᱯᱮ ᱨᱟᱠᱟᱵ ᱛᱟᱵᱚᱱᱟ, ᱱᱚᱝᱠᱟᱱᱟᱜ ᱢᱤᱫᱴᱮᱱ ᱥᱩᱡᱳᱜᱽ ᱛᱮᱦᱮᱧ ᱱᱚᱰᱮ ᱵᱚ ᱧᱟᱢ ᱠᱟᱫᱟ ᱡᱮ ᱟᱭᱢᱟ ᱟᱵᱚ ᱞᱟᱦᱟ ᱟᱠᱟᱱ ᱠᱚ, ᱟᱹᱜᱩᱣᱟᱱ ᱠᱟᱱ ᱠᱚ, ᱟᱵᱚ ᱳᱭᱮᱥᱴ ᱵᱮᱝᱜᱚᱞ ᱨᱮᱱ ᱚᱱᱚᱞᱤᱭᱟᱹ ᱛᱮᱦᱮᱧ ᱱᱚᱰᱮ ᱵᱚ ᱧᱟᱢ ᱠᱟᱫ ᱠᱚᱣᱟ᱾ ᱱᱩᱠᱩ ᱚᱱᱚᱞᱤᱭᱟᱹ ᱠᱚᱣᱟᱜ ᱵᱷᱟᱜᱤ ᱵᱷᱟᱜᱤ ᱫᱤᱥ ᱦᱩᱫᱤᱥ ᱛᱮᱦᱮᱧ ᱟᱯᱮ ᱦᱟᱢᱮᱴ ᱠᱟᱛᱮ ᱛᱟᱭᱚᱢ ᱫᱟᱨᱟᱢ ᱟᱵᱚ ᱠᱚᱴᱷᱮᱱ ᱠᱷᱚᱱ ᱨᱟᱠᱟᱵ ᱦᱤᱡᱩᱜ ᱟᱠᱚ ᱟᱨᱦᱚᱸ ᱱᱚᱣᱟ ᱠᱷᱚᱱ ᱦᱚᱸ ᱵᱷᱟᱜᱤ ᱚᱱᱚᱞᱤᱭᱟᱹ, ᱵᱷᱟᱜᱤ ᱥᱟᱬᱮᱥ ᱚᱱᱚᱞᱤᱭᱟᱹ, ᱱᱟᱜᱟᱢ ᱚᱱᱚᱞᱤᱭᱟᱹ, ᱚᱛᱱᱚᱜ ᱚᱱᱚᱞᱤᱭᱟᱹ, ᱱᱚᱝᱠᱟ ᱛᱮᱠᱚ ᱨᱟᱠᱟᱵ ᱦᱤᱡᱩᱜ ᱛᱟᱵᱚᱱᱟ᱾ ᱟᱨ ᱮᱢᱱᱤ ᱚᱱᱮ ᱠᱚ ᱥᱟᱸᱜᱷᱟᱨ ᱚᱱᱚᱞᱤᱭᱟᱹ, ᱱᱚᱣᱟ ᱠᱚ ᱟᱵᱚᱣᱟᱜ ᱟᱹᱰᱤ ᱟᱸᱴ ᱫᱚᱨᱠᱟᱨ᱾ ᱟᱨ ᱚᱱᱠᱟᱛᱮ ᱵᱟᱵᱚ ᱚᱱᱚᱞᱤᱭᱟᱹ ᱞᱮᱱᱠᱷᱟᱱ ᱟᱵᱚᱣᱟᱜ ᱫᱚ ᱛᱤᱥ ᱦᱚᱸ ᱵᱟᱝ ᱦᱩᱭᱩᱜᱼᱟ᱾ ᱟᱨ ᱡᱮᱴᱟ ᱚᱱᱚᱬᱦᱮ ᱦᱚᱸ, ᱚᱫᱷᱤᱠᱟᱝᱥᱚ ᱚᱱᱚᱬᱦᱮ ᱧᱮᱞᱚᱜ ᱠᱟᱱᱟ ᱡᱮ ᱢᱤᱫᱴᱮᱱ ᱚᱱᱚᱬᱦᱮ ᱨᱮ ᱟᱵᱮᱫᱚᱱ ᱵᱟᱝ ᱛᱟᱦᱮᱱ ᱠᱟᱱᱟ, ᱚᱱᱚᱬᱦᱮ ᱨᱮ ᱢᱤᱫᱴᱮᱱ ᱵᱷᱟᱵᱽ ᱵᱚᱥᱛᱩ ᱵᱟᱝ ᱛᱟᱦᱮᱱ ᱠᱟᱱ, ᱠᱳᱱᱳᱫᱤᱱ ᱢᱤᱫᱴᱮᱱ ᱚᱱᱚᱬᱦᱮ ᱟᱢᱟᱜ ᱥᱟᱨᱵᱤᱠ ᱞᱟᱵᱷ ᱵᱟᱭ ᱧᱟᱢᱟ᱾ ᱚᱛᱚᱭᱮᱵ ᱚᱱᱚᱞ ᱵᱷᱤᱛᱨᱤ ᱨᱮ, ᱡᱮᱠᱳᱱᱳ ᱚᱱᱚᱬᱦᱮ ᱵᱷᱤᱛᱨᱤ ᱨᱮ ᱢᱤᱫᱴᱮᱱ ᱮᱢᱚᱱ ᱵᱷᱟᱵᱽ ᱛᱟᱦᱮᱱᱟ, ᱚᱱᱮᱠ ᱥᱚᱢᱚᱭ ᱫᱳᱭᱛᱚ ᱵᱷᱟᱵᱽ ᱛᱟᱦᱮᱱᱟ᱾ ᱢᱤᱫᱴᱮᱱ ᱵᱟᱦᱡᱤᱠ ᱯᱟᱲᱦᱟᱣ ᱠᱟᱛᱮ ᱢᱤᱫ ᱵᱷᱟᱵᱽ ᱡᱟᱦᱟᱸ ᱛᱟᱦᱮᱱᱟ, ᱟᱨ ᱢᱤᱫᱴᱮᱱ ᱚᱱᱟ ᱛᱚᱨᱡᱚᱢᱟ ᱠᱟᱛᱮ, ᱯᱟᱹᱴᱷᱩᱣᱟᱹ ᱴᱷᱮᱱ ᱞᱟᱹᱭ ᱠᱟᱛᱮ, ᱵᱤᱵᱷᱤᱱᱱᱚ ᱡᱟᱭᱜᱟ ᱨᱮ ᱵᱮᱠᱠᱷᱟ ᱠᱟᱛᱮ ᱚᱱᱟ ᱟᱨ ᱢᱤᱫᱴᱮᱱ ᱵᱷᱟᱵᱽ ᱚᱸᱰᱮ ᱠᱷᱚᱱ ᱨᱮᱸᱡᱮᱫ ᱩᱰᱩᱠᱚᱜᱼᱟ᱾ ᱛᱚᱵᱮ ᱟᱹᱱᱤᱡ ᱜᱮ ᱟᱵᱚᱣᱟᱜ ᱡᱮ ᱦᱚᱨ ᱰᱟᱦᱟᱨ ᱛᱮᱵᱚ ᱪᱟᱞᱟᱜ ᱠᱟᱱᱟ, ᱱᱚᱣᱟ ᱫᱚ ᱟᱨᱦᱚᱸ ᱥᱟᱯᱷᱟᱜ ᱛᱟᱵᱚᱱᱟ ᱥᱮ ᱟᱨᱦᱚᱸ ᱥᱟᱹᱜᱩᱱᱚᱜ ᱛᱟᱵᱚᱱᱟ᱾ ᱚᱱᱟᱛᱮ ᱟᱵᱚ ᱱᱚᱜᱼᱚ ᱱᱚᱣᱟ ᱥᱮᱢᱞᱮᱫ ᱠᱚ ᱢᱮᱱ ᱫᱟᱠᱚ, ᱢᱤᱫᱴᱮᱱ ᱵᱟᱦᱟ ᱫᱟᱨᱮ, ᱵᱟᱦᱟ ᱵᱟᱜᱟᱱ ᱛᱟᱞᱟ ᱛᱟᱞᱟᱛᱮᱢ ᱛᱟᱲᱟᱢ ᱤᱫᱤ ᱞᱮᱠᱷᱟᱱ, ᱛᱟᱲᱟᱢ ᱨᱩᱣᱟᱹᱲ ᱦᱮᱡ ᱞᱮᱱᱠᱷᱟᱱ ᱮᱢ ᱧᱮᱞᱟᱢ, ᱚᱱᱟ ᱛᱟᱲᱟᱢ ᱥᱚᱢᱚᱭ ᱨᱮ ᱟᱢᱟᱜ ᱪᱮᱫ ᱚᱵᱷᱤᱜᱽᱜᱚᱛᱟ ᱦᱩᱭ ᱠᱟᱱᱟ, ᱚᱱᱟ ᱵᱟᱦᱟ ᱫᱟᱨᱮ ᱯᱟᱨᱚᱢ ᱯᱚᱨ ᱡᱚᱠᱷᱚᱱᱮᱢ ᱨᱩᱣᱟᱹᱲ ᱦᱤᱡᱩᱜᱼᱟ, ᱧᱮᱞᱟ ᱟᱢ ᱵᱷᱤᱛᱨᱤ ᱨᱮ ᱢᱤᱫᱴᱮᱱ ᱵᱟ ᱢᱤᱫᱴᱮᱱ ᱯᱚᱨᱤᱵᱚᱨᱛᱚᱱ ᱦᱩᱭ ᱠᱟᱱᱟ᱾ ᱢᱤᱫᱴᱮᱱ ᱯᱚᱨᱤᱵᱚᱨᱛᱚᱱ ᱵᱷᱟᱵᱽ ᱯᱨᱚᱠᱤᱛᱟ ᱜᱮ᱾ ᱱᱚᱣᱟ ᱥᱮᱱᱮᱞᱮᱫ ᱨᱮ ᱡᱚᱠᱷᱚᱱ ᱠᱚ ᱥᱮᱴᱮᱨ ᱟᱠᱟᱱᱟ, ᱟᱯᱮ ᱯᱨᱚᱛᱤ ᱦᱚᱲ ᱧᱮᱞ ᱯᱮ ᱟᱭ ᱩᱢᱟᱹᱱ ᱛᱟᱵᱚᱱᱟ, ᱩᱱ ᱡᱚᱠᱷᱚᱱ ᱨᱮᱱᱟᱜ ᱢᱤᱫᱴᱮᱱ ᱟᱵᱚᱣᱟᱜ ᱵᱷᱟᱵᱽᱱᱟ, ᱩᱱ ᱡᱚᱠᱷᱚᱱ ᱨᱮᱱᱟᱜ ᱪᱤᱱᱛᱟ, ᱡᱚᱠᱷᱚᱱ ᱱᱚᱣᱟ ᱥᱮᱱᱮᱞᱮᱫ ᱢᱩᱪᱟᱹᱫᱚᱜᱼᱟ, ᱩᱱ ᱡᱚᱠᱷᱚᱱ ᱨᱮᱱᱟᱜ ᱪᱤᱱᱛᱟ ᱵᱷᱟᱵᱽᱱᱟ ᱵᱷᱤᱛᱨᱤ ᱨᱮ ᱥᱟᱢᱟᱱᱱᱚ ᱴᱩᱠᱩ ᱦᱚᱸ ᱢᱤᱫᱴᱮᱱ ᱯᱷᱟᱨᱟᱠ ᱦᱤᱡᱩᱜᱼᱟ᱾ ᱟᱫᱚ ᱚᱱᱟᱛᱮᱧ ᱢᱮᱱᱟ, ᱢᱤᱫᱴᱮᱱ ᱟᱵᱚ ᱡᱮᱜᱩᱞᱳ ᱵᱚ ᱚᱞᱟ, ᱱᱚᱣᱟ ᱚᱞ ᱵᱷᱤᱛᱨᱤ ᱨᱮᱦᱚᱸ ᱡᱚᱠᱷᱚᱱ ᱜᱮ ᱢᱤᱫᱴᱮᱱ ᱯᱟᱹᱴᱷᱩᱣᱟᱹᱭ ᱯᱟᱲᱦᱟᱣᱟ, ᱯᱟᱲᱦᱟᱣ ᱞᱟᱦᱟ ᱨᱮᱱᱟᱜ ᱩᱱᱤᱭᱟᱜ ᱚᱵᱚᱥᱛᱷᱟ, ᱯᱟᱲᱦᱟᱣ ᱞᱟᱦᱟ ᱨᱮᱱᱟᱜ ᱩᱱᱤᱭᱟᱜ ᱪᱤᱱᱛᱟ ᱵᱷᱟᱵᱽᱱᱟ, ᱡᱮᱱᱚ ᱯᱟᱲᱦᱟᱣ ᱢᱩᱪᱟᱹᱫ ᱠᱟᱛᱮ ᱢᱤᱫᱴᱮᱱ ᱟᱞᱟᱫᱟ ᱯᱷᱤᱞᱤᱝᱥ ᱥᱮ ᱢᱤᱫᱴᱮᱱ ᱚᱱᱟ ᱵᱷᱤᱛᱨᱤ ᱠᱷᱚᱱ ᱩᱱᱤᱭᱟᱜ ᱥᱟᱨᱵᱤᱠ ᱡᱮ ᱢᱤᱫᱴᱮᱱ ᱟᱝᱜᱤᱠ ᱡᱮᱱᱚ ᱯᱚᱨᱤᱵᱚᱨᱛᱚᱱ ᱦᱤᱡᱩᱜ ᱛᱟᱭ, ᱱᱚᱜᱼᱚ ᱱᱚᱝᱠᱟᱱᱟᱜ ᱪᱤᱱᱛᱟ ᱵᱷᱟᱵᱽᱱᱟ ᱠᱟᱛᱮ ᱚᱱᱚᱞᱤᱭᱟᱹ ᱠᱚᱵᱚ ᱞᱟᱦᱟ ᱦᱤᱡᱩᱜᱼᱟ᱾ ᱱᱤᱭᱟᱹ ᱜᱮ ᱤᱧ ᱱᱚᱣᱟ ᱥᱮᱱᱮᱞᱮᱫ ᱠᱷᱚᱡ ᱡᱚᱛᱚ ᱦᱚᱲ ᱴᱷᱮᱱ ᱟᱨᱫᱟᱥ ᱛᱟᱦᱮᱱ ᱠᱟᱱᱟ᱾ ᱟᱨ ᱟᱥᱚᱜ ᱟᱹᱧ ᱡᱮ ᱱᱚᱜᱼᱚᱭ ᱡᱮ ᱵᱷᱟᱵᱮ ᱱᱚᱰᱮ ᱢᱩᱨᱥᱤᱫᱟᱵᱟᱫᱽ ᱨᱮᱦᱚᱸ ᱵᱟᱨᱭᱟ ᱥᱠᱩᱞ ᱪᱟᱞᱟᱜ ᱠᱟᱱᱟ, ᱚᱞ ᱪᱤᱠᱤ ᱥᱠᱩᱞ, ᱟᱵᱚ ᱱᱚᱣᱟ ᱠᱤᱱ ᱚᱞ ᱪᱤᱠᱤ ᱥᱠᱩᱞ ᱡᱮᱱᱚ ᱢᱮᱫ ᱨᱮᱱᱟᱜ ᱢᱩᱱᱤ ᱞᱮᱠᱟ ᱡᱮᱱᱚ ᱠᱚ ᱨᱚᱠᱠᱷᱟᱭ, ᱡᱟᱛᱮ ᱱᱚᱣᱟ ᱟᱨᱦᱚᱸ ᱪᱮᱫ ᱡᱟᱭᱜᱟ ᱨᱮ ᱢᱮᱱᱟᱜᱼᱟ, ᱱᱤᱭᱟᱹ ᱠᱚ ᱦᱟᱨᱟ ᱵᱩᱨᱩ ᱫᱟᱲᱮ, ᱛᱚᱵᱮ ᱟᱹᱱᱤᱡ ᱯᱟᱹᱴᱷᱩᱣᱟᱹ ᱠᱚ ᱵᱟᱲᱦᱟᱜ ᱛᱟᱵᱚᱱᱟ᱾ ᱟᱵᱚ ᱚᱱᱟ ᱠᱚ ᱦᱟᱨᱟ ᱵᱩᱨᱩᱭ ᱵᱟᱠᱷᱨᱟ ᱛᱮ ᱡᱟ ᱡᱟ ᱚᱞᱚᱜ ᱠᱚᱨᱮᱱᱟᱜ ᱫᱚᱨᱠᱟᱨ, ᱡᱩᱫᱤ ᱟᱵᱚ ᱛᱮᱜᱮ ᱚᱱᱟ ᱵᱚ ᱚᱞ ᱫᱟᱲᱮᱭᱟᱜ ᱠᱷᱟᱱ ᱟᱹᱰᱤ ᱟᱸᱴ ᱵᱷᱟᱜᱮᱜᱼᱟ᱾ ᱛᱚᱵᱮᱧ ᱟᱥᱚᱜ ᱠᱟᱱᱟ, ᱠᱚᱠᱷᱚᱱᱳ ᱦᱚᱛᱟᱥᱟ ᱡᱟᱭᱜᱟ ᱨᱮᱫᱚ ᱵᱟᱹᱱᱩᱧ ᱠᱟᱫᱤᱧᱟ, ᱠᱟᱨᱚᱱ ᱚᱱᱟ ᱟᱭᱢᱟ ᱠᱤᱪᱷᱩ ᱱᱚᱝᱠᱟᱱᱟᱜ ᱵᱤᱥᱚᱭ ᱢᱮᱱᱟᱜ ᱟᱠᱟᱫᱟ ᱡᱮ ᱦᱚᱛᱟᱥᱟ ᱠᱷᱚᱱ ᱱᱚᱝᱠᱟᱱ ᱡᱟᱭᱜᱟ ᱨᱮ ᱦᱮᱡ ᱠᱟᱱᱟ, ᱛᱚ ᱵᱷᱟᱜᱮ ᱜᱮ ᱦᱮᱡ ᱠᱟᱱᱟ᱾ ᱟᱫᱚ ᱡᱮᱦᱮᱛᱩ ᱦᱚᱛᱟᱥᱟ ᱡᱟᱭᱜᱟ ᱫᱚ ᱵᱟᱝ ᱠᱟᱱᱟᱧ, ᱟᱥᱚᱜᱼᱟ ᱟᱜᱟᱢᱤ ᱫᱤᱱ ᱨᱮ ᱟᱨᱦᱚᱸ ᱵᱚ ᱦᱟᱨᱟ ᱵᱩᱨᱩᱭᱟ, ᱟᱨᱦᱚᱸ ᱟᱯᱮ ᱦᱚᱸ ᱱᱚᱝᱠᱟ ᱨᱤᱜᱤᱲ ᱠᱮᱴᱮᱡ ᱠᱟᱛᱮ ᱚᱵᱷᱤᱜᱽᱜᱚᱛᱟ ᱦᱟᱛᱟᱣ ᱠᱟᱛᱮ ᱦᱟᱨᱟ ᱵᱩᱨᱩᱜ ᱛᱟᱵᱚᱱᱟ᱾ ᱱᱤᱭᱟᱹ ᱟᱥᱟ ᱟᱨ ᱵᱷᱚᱨᱥᱟ ᱫᱚᱦᱚ ᱠᱟᱛᱮ ᱟᱨ ᱢᱤᱫ ᱫᱷᱚᱢ ᱡᱚᱛᱚ ᱦᱚᱲ ᱡᱚᱛᱷᱟᱡᱚᱛᱷᱚ ᱡᱟᱭᱜᱟ ᱨᱮ ᱫᱩᱞᱟᱹᱲ ᱡᱚᱦᱟᱨ, ᱱᱮᱦᱚᱨ ᱡᱚᱦᱟᱨ ᱮᱢ ᱠᱟᱛᱮ ᱜᱮ ᱤᱧᱟᱹᱜ ᱱᱚᱣᱟ ᱠᱟᱛᱷᱟ ᱫᱚ ᱱᱮᱰᱮ ᱜᱤᱧ ᱢᱩᱪᱟᱹᱫ ᱠᱮᱫᱟ᱾ ᱢᱟ ᱮᱱᱠᱷᱟᱱ ᱡᱚᱛᱚ ᱠᱚᱜᱮ ᱡᱚᱦᱟᱨ᱾ ᱟᱹᱰᱤ ᱟᱹᱰᱤ ᱢᱟᱱᱚᱛ ᱡᱚᱦᱟᱨ ᱤᱧ ᱪᱟᱞᱟᱭᱟ ᱢᱟᱱᱚᱛᱟᱱ ᱥᱚᱱᱟ ᱦᱮᱢᱵᱨᱚᱢ ᱜᱚᱢᱠᱮ᱾ ᱟᱭᱟᱜ ᱟᱹᱰᱤ ᱫᱟᱢᱟᱱ ᱠᱟᱛᱷᱟ ᱟᱵᱚ ᱛᱟᱞᱟᱨᱮ ᱞᱟᱹᱭ ᱟᱹᱜᱩ ᱠᱮᱫ ᱵᱚᱱᱟ, ᱚᱱᱟ ᱠᱷᱟᱹᱛᱤᱨ ᱛᱮ᱾